ᱵᱚᱭᱦᱟ, ᱟᱢ ᱡᱩᱫᱤᱢ ᱢᱚᱱᱮᱭᱮᱫᱟ ᱟᱢᱟᱜ ᱡᱟᱱᱟᱢ ᱜᱮ ᱢᱤᱪᱷᱟᱹ ᱜᱮᱭᱟ, ᱮᱱᱠᱷᱟᱱ ᱟᱢᱟᱜ ᱩᱭᱦᱟᱹᱨ ᱵᱷᱟᱵᱽᱱᱟ ᱦᱚᱸ ᱢᱤᱪᱷᱟᱹ ᱜᱮᱭᱟ, ᱪᱮᱫᱟᱜ ᱥᱮ ᱟᱢ ᱫᱚ ᱱᱤᱛ ᱦᱚᱸ ᱟᱹᱣᱨᱤᱢ ᱡᱟᱱᱟᱢᱚᱜᱼᱟ᱾ ᱟᱢ ᱢᱟᱹᱱᱢᱤ ᱞᱮᱠᱟᱛᱮ ᱵᱟᱧᱪᱟᱣ ᱛᱟᱦᱮᱸ ᱞᱟᱹᱜᱤᱫ ᱛᱮ ᱪᱟᱸᱫᱚ ᱵᱚᱸᱜᱟ ᱦᱚᱲᱢᱚ ᱡᱤᱣᱤᱭ ᱮᱢ ᱟᱠᱟᱫ ᱢᱮᱭᱟ, ᱢᱮᱱᱠᱷᱟᱱ ᱚᱠᱟ ᱞᱮᱠᱟ ᱠᱟᱛᱮᱢ ᱵᱟᱧᱪᱟᱣ ᱥᱮ ᱡᱤᱭᱚᱱᱮᱢ ᱠᱷᱟᱸᱰᱟᱣᱟ, ᱚᱱᱟ ᱞᱟᱹᱜᱤᱫ ᱛᱮ ᱟᱢ ᱥᱟᱶᱛᱮ ᱫᱤᱢᱟᱜᱽ ᱮ ᱵᱷᱮᱡᱟ ᱟᱠᱟᱫ ᱢᱮᱭᱟ᱾ ᱚᱱᱟ ᱟᱢ ᱚᱠᱟ ᱞᱮᱠᱟᱢ ᱵᱮᱣᱦᱟᱨ ᱮᱫᱟ, ᱚᱱᱠᱟ ᱜᱮ ᱟᱢᱟᱜ ᱡᱤᱭᱚᱱ ᱦᱚᱸ ᱛᱮᱭᱟᱨᱚᱜᱼᱟ᱾ ᱚᱠᱚᱭ ᱦᱚᱸ ᱚᱱᱟ ᱫᱚ ᱡᱟᱱᱟᱢ ᱛᱚᱨᱟ ᱠᱟᱛᱮ ᱫᱚ ᱵᱟᱝ ᱠᱚ ᱟᱹᱜᱩ ᱛᱚᱨᱟ ᱟᱠᱟᱫᱟ᱾ ᱵᱚᱭᱦᱟ, ᱜᱤᱫᱽᱨᱟᱹ ᱵᱮᱲᱟ ᱨᱮ ᱠᱷᱮᱞᱳᱰ ᱟᱠᱟᱫ ᱠᱷᱮᱞᱱᱟ ᱱᱤᱛᱚᱜ ᱫᱚ ᱵᱟᱢ ᱠᱩᱥᱤᱭᱟᱜ ᱠᱟᱱᱟ, ᱪᱮᱫᱟᱜ ᱥᱮ ᱚᱱᱟ ᱫᱚᱢ ᱠᱷᱮᱞᱳᱰ ᱢᱩᱪᱟᱹᱫ ᱟᱠᱟᱫᱟ᱾ ᱢᱮᱱᱠᱷᱟᱱ ᱵᱟᱨ ᱵᱟᱨ ᱟᱢᱟᱜ ᱱᱤᱫᱷᱟᱹᱱ ᱜᱮ ᱟᱢᱮ ᱯᱟᱨᱤᱥᱟᱱᱮᱫ ᱢᱮᱭᱟ, ᱚᱱᱟ ᱫᱚ ᱵᱟᱢ ᱢᱩᱪᱟᱹᱫ ᱫᱟᱲᱮᱭᱟᱭ ᱠᱟᱱᱟ᱾ ᱥᱟᱹᱨᱤᱜᱮ, ᱵᱩᱞᱩᱝ ᱫᱚ ᱛᱤᱥ ᱦᱚᱸ ᱵᱟᱝ ᱠᱚ ᱛᱤᱡᱩᱭᱟ, ᱪᱮᱫᱟᱜ ᱥᱮ ᱞᱟᱹᱠᱛᱤ ᱠᱷᱚᱱᱟᱜ ᱡᱟᱹᱥᱛᱤ ᱚᱦᱚᱜᱮᱢ ᱵᱮᱣᱦᱟᱨ ᱠᱮᱭᱟ᱾ ᱦᱚᱲ ᱩᱱᱟᱹᱜ ᱜᱟᱱ ᱜᱮᱠᱚ ᱵᱮᱣᱦᱟᱨᱮᱭᱟ, ᱡᱟᱦᱟᱸ ᱛᱤᱱᱟᱹᱜ ᱞᱟᱹᱠᱛᱤ᱾ ᱟᱢ ᱦᱚᱸ ᱚᱱᱠᱟᱱ ᱢᱟᱹᱱᱢᱤ ᱜᱮ ᱛᱮᱭᱟᱨᱚᱜ ᱢᱮ ᱵᱚᱭᱦᱟ, ᱞᱟᱹᱠᱛᱤ ᱠᱷᱚᱱ ᱡᱟᱹᱥᱛᱤ ᱟᱞᱚ ᱠᱚ ᱵᱮᱣᱦᱟᱨ ᱫᱟᱲᱮᱭᱟᱢ ᱢᱟ, ᱟᱨ ᱵᱟᱝᱠᱷᱟᱱ ᱩᱱᱠᱩ ᱦᱚᱲ ᱜᱮ ᱵᱮᱥ ᱜᱮ ᱟᱞᱚ ᱠᱚ ᱟᱹᱭᱠᱟᱹᱣ ᱢᱟ᱾ ᱚᱠᱚᱭ ᱪᱚ ᱟᱹᱰᱤ ᱱᱟᱯᱟᱭ ᱠᱟᱛᱷᱟ ᱜᱮᱭ ᱢᱮᱱ ᱞᱮᱫᱟ, ᱵᱟᱨ ᱵᱟᱨ ᱮᱴᱟᱜ ᱡᱟᱦᱟᱸᱭ ᱴᱷᱮᱱ ᱚᱠᱛᱚ ᱠᱷᱚᱭ ᱠᱷᱚᱱ ᱱᱟᱯᱟᱭᱟ ᱟᱢ ᱮᱠᱞᱟ ᱛᱟᱦᱮᱱ ᱥᱮᱬᱟᱭ ᱢᱮ᱾ ᱪᱮᱫᱟᱜ ᱥᱮ ᱫᱩᱱᱤᱭᱟᱹ ᱨᱮᱱᱟᱜ ᱱᱤᱭᱚᱢ ᱠᱟᱱᱟ ᱵᱚᱭᱦᱟ, ᱡᱟᱦᱟᱸ ᱠᱷᱮᱞᱱᱟ ᱛᱮ ᱠᱷᱮᱞᱳᱰ ᱠᱟᱛᱮ ᱟᱠᱚᱣᱟᱜ ᱢᱚᱱᱮ ᱵᱷᱟᱨᱛᱤ ᱩᱛᱟᱹᱨᱚᱜᱼᱟ, ᱚᱱᱟ ᱫᱚᱠᱚ ᱨᱟᱹᱯᱩᱫ ᱜᱤᱰᱤ ᱠᱟᱜᱼᱟ᱾ ᱩᱭᱦᱟᱹᱨ ᱫᱚᱦᱚᱭ ᱢᱮ ᱵᱚᱭᱦᱟ, ᱜᱚᱡ ᱟᱠᱟᱱ ᱦᱚᱲ ᱞᱟᱹᱜᱤᱫ ᱨᱟᱨᱟᱜ ᱦᱚᱲ ᱟᱹᱰᱤ ᱜᱮᱢ ᱧᱟᱢ ᱠᱚᱣᱟ, ᱢᱮᱱᱠᱷᱟᱱ ᱡᱟᱦᱟᱸᱭ ᱵᱟᱧᱪᱟᱣ ᱢᱮᱱᱟᱭᱟ, ᱩᱱᱤ ᱞᱟᱹᱜᱤᱫ ᱢᱤᱫᱴᱟᱝ ᱦᱚᱸ ᱵᱩᱡᱷᱟᱹᱣ ᱛᱮᱱ ᱠᱚ ᱵᱟᱹᱱᱩᱜ ᱟᱱ ᱠᱚᱣᱟ᱾ ᱟᱢᱛᱮ ᱟᱢ ᱥᱟᱨᱦᱟᱜ ᱢᱮ ᱵᱚᱭᱦᱟ, ᱟᱢᱟᱜ ᱡᱤᱱᱫᱮᱜᱤ ᱨᱮ ᱫᱩᱠ ᱢᱮᱱᱟᱜᱼᱟ, ᱟᱨ ᱵᱟᱝᱠᱷᱟᱱ ᱚᱠᱚᱭᱟᱜ ᱡᱤᱱᱫᱮᱜᱤ ᱨᱮ ᱪᱚ ᱧᱮᱞ ᱢᱮ, ᱨᱟᱜ ᱦᱚᱸ ᱵᱟᱝ ᱮ ᱨᱟᱜ ᱫᱟᱲᱮᱭᱟᱜ ᱠᱟᱱ ᱟᱨ ᱞᱟᱸᱫᱟ ᱦᱚᱸ ᱵᱟᱝ ᱮ ᱞᱟᱸᱫᱟ ᱫᱟᱲᱮᱭᱟᱜ ᱠᱟᱱ᱾ ᱵᱚᱭᱦᱟ, ᱟᱢ ᱟᱢᱟᱜ ᱡᱤᱣᱤᱢ ᱮᱢ ᱜᱚᱫ ᱨᱮᱦᱚᱸ, ᱮᱱᱦᱚᱸ ᱫᱩᱱᱤᱭᱟᱹ ᱵᱟᱝ ᱮ ᱠᱩᱥᱤᱜᱼᱟ᱾ ᱚᱱᱟᱛᱮ ᱟᱢ ᱱᱚᱣᱟ ᱠᱟᱹᱢᱤ ᱢᱮ, ᱡᱟᱦᱟᱸ ᱟᱢᱟᱜ ᱢᱚᱱᱮᱭ ᱢᱮᱱᱮᱜᱼᱟ, ᱚᱱᱟ ᱫᱚ ᱟᱞᱚᱢ ᱠᱟᱹᱢᱤᱭᱟ, ᱡᱟᱦᱟᱸ ᱫᱩᱱᱤᱭᱟᱹᱭ ᱢᱮᱱᱮᱜᱼᱟ᱾ ᱪᱮᱫᱟᱜ ᱥᱮ ᱫᱩᱱᱤᱭᱟᱹ ᱨᱮᱱᱟᱜ ᱠᱩᱥᱤ ᱠᱩᱥᱟᱹᱞ ᱵᱚᱫᱚᱞᱚᱜ ᱛᱮᱫᱚ ᱚᱠᱛᱚ ᱫᱚ ᱵᱟᱝ ᱞᱟᱜᱟᱜᱼᱟ᱾ ᱢᱤᱫ ᱛᱮ ᱛᱟᱲᱟᱢ ᱨᱮᱱᱟᱜ ᱠᱤᱨᱭᱟᱹ ᱟᱞᱚᱢ ᱟᱛᱟᱝᱟ ᱵᱚᱭᱦᱟ᱾ ᱡᱟᱦᱟᱸᱭ ᱢᱤᱫ ᱛᱮ ᱛᱟᱲᱟᱢ ᱨᱮᱱᱟᱜ ᱠᱤᱨᱭᱟᱹᱭ ᱮᱢᱟᱢᱟ, ᱩᱱᱤᱜᱮ ᱢᱟᱲᱟᱝ ᱮ ᱵᱟᱹᱜᱤ ᱦᱚᱴᱚ ᱟᱢᱟ᱾ ᱤᱧᱟᱹᱜ ᱱᱚᱣᱟ ᱠᱟᱛᱷᱟ ᱨᱮᱵᱮᱫ ᱫᱚᱦᱚᱭ ᱢᱮ ᱵᱚᱭᱦᱟ, ᱟᱢᱟᱜ ᱠᱟᱹᱢᱤ ᱨᱮᱜᱮ ᱞᱟᱜᱟᱜᱼᱟ᱾ ᱟᱢ ᱡᱟᱦᱟᱸᱢ ᱜᱟᱹᱞᱛᱤ ᱟᱠᱟᱫᱟ, ᱚᱱᱟ ᱫᱚ ᱟᱢ ᱦᱤᱲᱤᱧ ᱩᱛᱟᱹᱨ ᱢᱮ, ᱟᱨ ᱚᱱᱟ ᱜᱟᱹᱞᱛᱤ ᱠᱷᱚᱱ ᱟᱢ ᱡᱟᱦᱟᱸᱢ ᱥᱤᱠᱷᱱᱟᱹᱛ ᱟᱠᱟᱱᱟ, ᱚᱱᱟ ᱫᱚ ᱟᱢ ᱡᱚᱱᱚᱢ ᱡᱚᱱᱚᱢ ᱩᱭᱦᱟᱹᱨ ᱫᱚᱦᱚᱭ ᱢᱮ᱾ ᱠᱷᱟᱹᱞᱤ ᱠᱷᱟᱹᱞᱤ ᱚᱠᱛᱚ ᱛᱟᱺᱜᱤ ᱨᱮ ᱟᱞᱚᱢ ᱛᱟᱦᱮᱱᱟ ᱵᱚᱭᱦᱟ᱾ ᱠᱚᱯᱟᱲᱟᱱᱤᱡ ᱦᱚᱲᱟᱜ ᱛᱤ ᱠᱷᱟᱹᱞᱤ ᱛᱟᱦᱮᱸ ᱫᱟᱲᱮᱭᱟᱜᱼᱟ, ᱢᱮᱱᱠᱷᱟᱱ ᱢᱮᱦᱱᱚᱛ ᱠᱟᱱ ᱢᱟᱹᱱᱢᱤᱭᱟᱜ ᱛᱤ ᱛᱤᱥ ᱦᱚᱸ ᱠᱷᱟᱹᱞᱤ ᱵᱟᱝ ᱛᱟᱦᱮᱱᱟ᱾ ᱱᱟᱯᱟᱭ ᱠᱟᱹᱢᱤ ᱛᱮ ᱟᱞᱚᱢ ᱟᱹᱲᱤᱥᱚᱜᱼᱟ ᱵᱚᱭᱦᱟ, ᱪᱟᱦᱮ ᱦᱚᱲ ᱠᱚ ᱥᱟᱨᱦᱟᱣ ᱠᱮᱫ ᱢᱮ ᱟᱨ ᱵᱟᱝ, ᱪᱮᱫᱟᱜ ᱥᱮ ᱟᱫᱟᱱ ᱦᱚᱲ ᱡᱟᱹᱯᱤᱫ ᱜᱮᱠᱚ ᱛᱟᱦᱮᱱᱟ, ᱮᱱᱦᱚᱸ ᱵᱮᱲᱟ ᱫᱚᱭ ᱨᱟᱠᱟᱵ ᱜᱮᱭᱟ᱾ ᱡᱤᱱᱫᱮᱜᱤ ᱨᱮ ᱦᱟᱢᱮᱥᱟ ᱞᱟᱹᱜᱤᱫ ᱢᱤᱫᱴᱟᱝ ᱠᱟᱛᱷᱟ ᱩᱭᱦᱟᱹᱨ ᱫᱚᱦᱚᱭ ᱢᱮ, ᱢᱮᱦᱱᱚᱛ ᱨᱮᱱᱟᱜ ᱯᱷᱚᱞ ᱢᱤᱫ ᱫᱤᱱ ᱥᱩᱠᱮ ᱮᱢᱟᱢᱟ, ᱮᱱᱠᱷᱟᱱ ᱵᱤᱱᱟᱹ ᱢᱮᱦᱱᱚᱛ ᱨᱮᱱᱟᱜ ᱯᱷᱚᱞ ᱛᱤᱥ ᱦᱚᱸ ᱡᱤᱭᱚᱱ ᱨᱮ ᱥᱟᱱᱛᱤ ᱵᱟᱝ ᱮ ᱮᱢᱚᱜᱼᱟ᱾ ᱜᱩᱡᱩᱜ ᱠᱷᱟᱱᱮᱢ, ᱜᱩᱡᱩᱜ ᱠᱷᱟᱱᱮᱢ ᱟᱢ ᱞᱟᱹᱜᱤᱫ ᱛᱮ ᱜᱩᱡᱩᱜ ᱢᱮ ᱵᱚᱭᱦᱟ, ᱪᱮᱫᱟᱜ ᱥᱮ ᱡᱟᱦᱟᱸᱭ ᱞᱟᱹᱜᱤᱫ ᱮᱢ ᱜᱩᱡᱩᱜ ᱠᱟᱱᱟ, ᱩᱱᱤ ᱫᱚ ᱟᱢ ᱞᱟᱹᱜᱤᱫ ᱛᱮᱫᱚ ᱵᱟᱝ ᱮ ᱜᱩᱡᱩᱜᱼᱟ᱾ ᱟᱢᱮ ᱜᱚᱡ ᱢᱟᱲᱟᱝ ᱦᱚᱪᱚ ᱟᱢᱟ, ᱚᱱᱟ ᱛᱟᱭᱱᱚᱢᱮ ᱞᱟᱸᱫᱟᱭᱟ᱾ ᱞᱟᱹᱠᱛᱤ ᱵᱟᱹᱱᱩᱜ ᱟᱱᱟ, ᱟᱢᱟᱜ ᱜᱟᱹᱞᱛᱤ ᱠᱷᱚᱱ ᱜᱮ ᱥᱩᱫᱷᱨᱟᱹᱜ ᱦᱩᱭᱩᱜ ᱛᱟᱢᱟ᱾ ᱱᱟᱥᱮ ᱦᱚᱲᱟᱜ ᱜᱟᱹᱞᱛᱤ ᱧᱮᱞ ᱠᱟᱛᱮ ᱦᱚᱸ ᱥᱩᱫᱷᱨᱟᱹᱜ ᱢᱮ, ᱪᱮᱫᱟᱜ ᱥᱮ ᱟᱢ ᱴᱷᱮᱱ ᱱᱩᱱᱟᱹᱜ ᱚᱠᱛᱚ ᱵᱟᱹᱱᱩᱜ ᱟᱱᱟ, ᱟᱨ ᱵᱟᱝᱠᱷᱟᱱ ᱜᱟᱹᱞᱛᱤ ᱥᱩᱫᱷᱨᱟᱹᱣ ᱥᱩᱫᱷᱨᱟᱹᱣ ᱛᱮᱜᱮ ᱡᱤᱭᱚᱱ ᱫᱚᱭ ᱵᱟᱹᱜᱤ ᱦᱚᱴᱚ ᱟᱢᱟ᱾ ᱵᱚᱭᱦᱟ, ᱱᱚᱣᱟ ᱫᱩᱱᱤᱭᱟᱹ ᱨᱮ ᱟᱢ ᱞᱟᱹᱜᱤᱫ ᱟᱢᱜᱮ ᱞᱟᱹᱲᱦᱟᱹᱭ ᱦᱩᱭᱩᱜ ᱛᱟᱢᱟ᱾ ᱡᱤᱱᱫᱮᱜᱤ ᱨᱮᱱᱟᱜ ᱞᱟᱹᱲᱦᱟᱹᱭ ᱨᱮ ᱦᱚᱲ ᱫᱚ ᱮᱠᱮᱱ ᱥᱟᱱᱛᱚᱱᱟ ᱠᱚ ᱮᱢᱟᱢᱟ, ᱜᱚᱲᱚ ᱫᱚ ᱵᱟᱝ᱾ ᱫᱩᱥᱢᱚᱱ ᱫᱚ ᱟᱢᱟᱜ ᱪᱮᱫ ᱦᱚᱸ ᱵᱟᱭ ᱪᱤᱠᱟᱹ ᱫᱟᱲᱮᱭᱟᱜᱼᱟ ᱵᱚᱭᱦᱟ, ᱠᱷᱟᱹᱞᱤ ᱟᱢ ᱴᱷᱮᱱ ᱠᱷᱚᱱ ᱵᱟᱧᱪᱟᱣ ᱠᱟᱛᱮ ᱛᱟᱦᱮᱱ ᱢᱮ᱾ ᱟᱨ ᱜᱟᱹᱞᱛᱤ, ᱜᱟᱹᱞᱛᱤ ᱫᱚ ᱤᱠᱟᱹ ᱠᱟᱛᱮ ᱫᱚ ᱵᱟᱝ, ᱥᱩᱫᱷᱨᱟᱹᱣ ᱠᱟᱛᱮ ᱮᱱᱟ ᱱᱟᱯᱟᱭᱚᱜᱼᱟ᱾ ᱵᱚᱭᱦᱟ, ᱡᱤᱭᱚᱱ ᱨᱮ ᱢᱟᱹᱱᱢᱤ ᱚᱱᱟ ᱟᱫᱚᱜ ᱠᱚ ᱵᱚᱛᱚᱨᱟᱜᱼᱟ, ᱡᱟᱦᱟᱸ ᱛᱤᱥ ᱦᱚᱸ ᱟᱠᱚᱣᱟᱜ ᱜᱮ ᱵᱟᱝ ᱛᱟᱦᱮᱸ ᱠᱟᱱᱟ᱾ ᱟᱨ ᱢᱟᱹᱱᱢᱤ ᱚᱱᱟ ᱟᱫ ᱟᱠᱟᱱ ᱠᱷᱟᱹᱛᱤᱨ ᱱᱤᱛ ᱦᱚᱸᱠᱚ ᱦᱚᱢᱚᱨᱮᱫ ᱜᱮᱭᱟ, ᱡᱟᱦᱟᱸ ᱛᱤᱥ ᱦᱚᱸ ᱟᱠᱚᱣᱟᱜ ᱜᱮ ᱵᱟᱝ ᱛᱟᱦᱮᱸ ᱠᱟᱱᱟ᱾ ᱚᱱᱟᱛᱮ ᱡᱤᱭᱚᱱ ᱨᱮ ᱯᱚᱥᱛᱟᱣ ᱟᱲᱟᱜ ᱜᱤᱰᱤ ᱠᱟᱜ ᱢᱮ ᱵᱚᱭᱦᱟ, ᱟᱨ ᱱᱚᱝᱠᱟ ᱠᱤᱪᱷᱩ ᱠᱚᱨᱟᱣ ᱢᱮ, ᱡᱟᱦᱟᱸᱭ ᱟᱢᱮ ᱟᱲᱟᱜ ᱜᱤᱰᱤ ᱠᱟᱜ ᱢᱮ, ᱩᱱᱤ ᱜᱮ ᱛᱟᱭᱱᱚᱢ ᱛᱮᱭ ᱯᱚᱥᱛᱟᱜ ᱢᱟ᱾ ᱡᱤᱭᱚᱱ ᱨᱮ ᱦᱚᱭ ᱫᱟᱜ ᱦᱮᱸᱫᱮ ᱨᱤᱢᱤᱞ ᱦᱤᱡᱩᱜ ᱨᱮᱱᱟᱜ ᱦᱚᱸ ᱞᱟᱹᱠᱛᱤ ᱢᱮᱱᱟᱜ ᱟᱠᱟᱫᱟ ᱵᱚᱭᱦᱟ, ᱪᱮᱫᱟᱜ ᱥᱮ ᱩᱱᱜᱮᱢ ᱵᱟᱰᱟᱭ ᱫᱟᱲᱮᱭᱟᱜᱼᱟ ᱚᱠᱚᱭ ᱟᱢᱨᱮᱱ ᱟᱨ ᱚᱠᱚᱭ ᱫᱚ ᱚᱠᱚᱭ ᱨᱮᱱ ᱠᱟᱱᱟᱭ ᱢᱮᱱᱛᱮ᱾ ᱵᱩᱜᱤ ᱠᱟᱛᱷᱟᱧ ᱢᱮᱛᱟᱢ ᱛᱮᱜᱮ ᱛᱚ ᱵᱟᱹᱲᱤᱡ ᱮᱢ ᱢᱚᱱᱮᱧᱟ, ᱢᱮᱱᱠᱷᱟᱱ ᱡᱮ ᱦᱤᱞᱳᱜ ᱢᱮᱢᱮᱱ ᱞᱟᱹᱜᱤᱫ ᱚᱠᱚᱭ ᱦᱚᱸ ᱵᱟᱝ ᱠᱚ ᱛᱟᱦᱮᱱᱟ, ᱮᱱ ᱦᱤᱞᱳᱜ ᱫᱚ ᱵᱟᱹᱲᱤᱡ ᱠᱟᱛᱷᱟ ᱦᱚᱸ ᱵᱩᱜᱤ ᱢᱮᱱᱛᱮ ᱟᱸᱡᱚᱢ ᱵᱩᱡᱷᱟᱹᱣ ᱢᱮᱭᱟ᱾ ᱡᱤᱱᱫᱮᱜᱤ ᱨᱮ ᱟᱢ ᱱᱚᱝᱠᱟ ᱛᱟᱦᱮᱱ ᱢᱮ ᱵᱚᱭᱦᱟ, ᱦᱚᱲ ᱟᱞᱚ ᱠᱚ ᱵᱟᱰᱟᱭ ᱫᱟᱲᱮᱭᱟᱢ ᱢᱟ, ᱚᱱᱟ ᱫᱚ ᱟᱢ ᱜᱮᱢ ᱟᱹᱭᱠᱟᱹᱣ ᱫᱟᱲᱮᱭᱟᱜ ᱢᱟ᱾ ᱢᱤᱫᱴᱟᱝ ᱟᱹᱰᱤ ᱦᱮᱣᱮᱨ ᱥᱟᱹᱨᱤ ᱠᱟᱛᱷᱟ, ᱨᱮᱸᱜᱮᱡ ᱱᱤᱫᱷᱟᱹᱱ ᱦᱚᱲ ᱥᱟᱶᱛᱮ ᱥᱩᱨ ᱥᱟᱹᱜᱟᱹᱭ ᱦᱚᱸᱠᱚ ᱚᱥᱤᱠᱟᱹᱨᱟ, ᱟᱨ ᱠᱤᱥᱟᱹᱬ ᱦᱚᱲ ᱥᱟᱶᱛᱮ ᱫᱚ ᱥᱟᱺᱜᱤᱧ ᱠᱷᱚᱱ ᱥᱟᱺᱜᱤᱧ ᱥᱟᱹᱜᱟᱹᱭ ᱦᱚᱸ ᱚᱨ ᱥᱩᱨ ᱠᱟᱛᱮ ᱠᱚ ᱞᱟᱹᱭᱟ᱾ ᱵᱚᱭᱦᱟ, ᱦᱚᱲ ᱠᱚ ᱢᱮᱱᱟ, ᱱᱟᱥᱮᱱᱟᱜ ᱮᱲᱮ ᱠᱟᱛᱷᱟ ᱞᱟᱹᱭᱛᱮ ᱚᱠᱚᱭ ᱦᱚᱲᱮ ᱜᱚᱡ ᱜᱚᱫᱚᱜᱼᱟ? ᱦᱚᱸ, ᱜᱚᱡ ᱫᱚ ᱵᱟᱭ ᱜᱩᱡᱩᱜᱼᱟ, ᱢᱮᱱᱠᱷᱟᱱ ᱡᱟᱦᱟᱸᱭᱟᱜ ᱵᱤᱥᱥᱟᱹᱥ ᱫᱚ ᱱᱤᱦᱟᱹᱛᱮ ᱜᱩᱡᱩᱜ ᱜᱮᱭᱟ᱾ ᱡᱤᱱᱫᱮᱜᱤ ᱨᱮ ᱵᱟᱨᱭᱟ ᱡᱤᱱᱤᱥ ᱜᱮ ᱠᱷᱟᱥ ᱦᱩᱭ ᱠᱚᱜᱼᱟ, ᱢᱤᱫᱴᱟᱝ ᱫᱚ ᱚᱠᱛᱚ ᱟᱨ ᱢᱤᱫᱴᱟᱝ ᱫᱚ ᱫᱩᱞᱟᱹᱲ᱾ ᱪᱮᱫᱟᱜ ᱥᱮ ᱚᱠᱛᱚ ᱥᱟᱱᱟᱢ ᱦᱚᱲ ᱴᱷᱮᱱ ᱜᱮ ᱵᱟᱹᱱᱩᱜ ᱟᱱᱟᱝ, ᱟᱨ ᱫᱩᱞᱟᱹᱲ ᱥᱟᱱᱟᱢ ᱦᱚᱲ ᱴᱷᱮᱱ ᱫᱚ ᱵᱟᱝ ᱦᱩᱭ ᱠᱚᱜᱼᱟ᱾ ᱵᱷᱚᱨᱥᱟ ᱫᱚ ᱟᱨᱥᱤ ᱞᱮᱠᱟᱱ ᱜᱮᱭᱟ ᱵᱚᱭᱦᱟ, ᱛᱤᱱᱟᱹᱜ ᱱᱟᱯᱟᱭ ᱧᱮᱞᱚᱜᱼᱟ ᱱᱟ, ᱢᱮᱱᱠᱷᱟᱱ ᱢᱤᱫ ᱫᱷᱟᱣ ᱨᱟᱹᱯᱩᱫ ᱞᱮᱱᱠᱷᱟᱱ ᱥᱟᱱᱟᱢ ᱟᱞᱟᱜᱽ ᱟᱞᱟᱜᱽ ᱜᱮᱢ ᱧᱮᱞ ᱧᱟᱢᱟ᱾ ᱚᱱᱟᱛᱮ ᱯᱟᱹᱛᱭᱟᱹᱣ ᱟᱨ ᱵᱷᱚᱨᱥᱟ ᱟᱢ ᱪᱮᱛᱟᱱ ᱨᱮᱜᱮ ᱫᱚᱦᱚᱭ ᱢᱮ, ᱢᱤᱫ ᱫᱤᱱ ᱟᱢᱮᱢ ᱞᱟᱦᱟ ᱪᱟᱞᱟᱣ ᱫᱟᱲᱮᱭᱟᱜ ᱜᱮᱭᱟ᱾ ᱪᱮᱫᱟᱜ ᱥᱮ ᱢᱟᱹᱱᱡᱤᱞ ᱫᱚ ᱡᱟᱦᱟᱸ ᱛᱤᱱᱟᱹᱜ ᱩᱥᱩᱞ ᱨᱮᱜᱮ ᱛᱟᱦᱮᱱ ᱨᱮᱦᱚᱸ, ᱮᱱᱦᱚᱸ ᱰᱟᱦᱟᱨ ᱫᱚ ᱟᱢᱟᱜ ᱡᱟᱸᱜᱟ ᱯᱷᱮᱰ ᱨᱮᱜᱮ ᱛᱟᱦᱮᱱᱟ᱾